ᱟᱹᱰᱤ ᱥᱚᱠᱛᱚ ᱥᱤᱛᱩᱝ ᱠᱟᱱᱟ, ᱪᱟᱨᱟᱴ ᱪᱟᱨᱟᱴ ᱯᱩᱨᱟᱹ ᱥᱤᱛᱩᱝ᱾ ᱥᱟᱱᱟᱢ ᱠᱚᱜᱮ ᱡᱚᱦᱟᱨ ᱥᱮᱛᱟᱜ ᱥᱮᱛᱟᱜ ᱨᱮ᱾ ᱟᱨ ᱱᱤᱛᱚᱜ ᱱᱚᱛᱮ ᱦᱮᱡ ᱦᱩᱭ ᱟᱠᱟᱱᱟ, ᱟᱨ ᱪᱟᱸᱫᱚ ᱛᱮᱦᱮᱧ ᱟᱹᱭᱩᱵ ᱴᱟᱭᱤᱢ ᱨᱟᱠᱟᱵ ᱠᱟᱱᱟ, ᱦᱮᱸ ᱥᱮ᱾ ᱟᱨ ᱱᱤᱛᱚᱜ ᱫᱟᱠᱟ ᱪᱚᱸᱫᱟ ᱟᱠᱟᱫᱟᱹᱧ, ᱟᱨ ᱪᱚᱞᱚ ᱱᱤᱛᱚᱜ ᱤᱥᱤᱱ ᱪᱟᱞᱟᱜ ᱠᱟᱱᱟ ᱦᱟᱸᱜ, ᱯᱟᱞᱮ ᱱᱤᱛᱚᱜ ᱩᱛᱩ ᱠᱚ ᱵᱮᱱᱟᱣ ᱦᱩᱭᱩᱜᱼᱟ, ᱜᱮᱫ ᱠᱟᱛᱮ ᱫᱚᱦᱚ ᱟᱠᱟᱫᱟᱹᱧ, ᱱᱤᱛᱚᱜ ᱫᱚ ᱵᱮᱱᱟᱣ ᱦᱩᱭᱩᱜᱼᱟ᱾ ᱪᱟᱸᱫᱚ ᱨᱟᱠᱟᱵ ᱧᱮᱞ ᱟᱯᱮ ᱪᱮᱫ ᱞᱮᱠᱟ ᱨᱟᱠᱟᱵ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱪᱮᱫ ᱞᱮᱠᱟ ᱛᱮᱦᱮᱧ ᱫᱚ ᱨᱟᱠᱟᱵ ᱟᱠᱟᱱᱟ ᱮᱠᱫᱚᱢ ᱪᱚᱴ ᱨᱮ᱾ ᱟᱨ ᱨᱤᱢᱤᱞ ᱟᱠᱟᱫᱼᱟᱭ, ᱨᱤᱢᱤᱞ ᱤᱭᱟᱹᱛᱮ ᱵᱟᱝ ᱧᱮᱞᱚᱜ ᱠᱟᱱᱟ ᱥᱮ᱾ ᱛᱮᱦᱮᱧ ᱫᱚ ᱱᱚᱜᱼᱚᱭ ᱩᱛᱩ ᱵᱮᱱᱟᱣ ᱦᱩᱭᱩᱜ ᱠᱟᱱᱟ ᱜᱟᱛᱮ ᱠᱚ, ᱟᱨ ᱛᱮᱦᱮᱧ ᱫᱚ ᱥᱤᱵᱤᱞ ᱥᱤᱵᱤᱞ ᱜᱮ ᱵᱮᱱᱟᱣ ᱦᱩᱭᱩᱜ ᱠᱟᱱᱟ, ᱦᱮᱸ ᱥᱮ᱾ ᱚᱱᱟ ᱞᱟᱹᱜᱤᱫ ᱛᱮ ᱯᱟᱛᱟ ᱠᱚ ᱮᱢ ᱠᱟᱛᱮᱫ, ᱟᱨ ᱱᱚᱜᱼᱚᱭ ᱯᱮᱸᱭᱟᱡᱽ ᱦᱩᱭᱱᱟ, ᱟᱹᱰᱤ ᱵᱮᱥᱤ ᱛᱮᱦᱮᱧ ᱫᱚ ᱯᱮᱸᱭᱟᱡᱽ ᱮᱢ ᱟᱠᱟᱫ ᱟᱹᱧ᱾ ᱛᱚ ᱱᱚᱜᱼᱚᱭ ᱛᱚ ᱢᱚᱥᱞᱟ ᱵᱮᱱᱟᱣ ᱦᱩᱭᱩᱜ ᱠᱟᱱᱟ, ᱟᱨ ᱱᱚᱛᱮ ᱨᱮ ᱱᱚᱜᱼᱚᱭ ᱡᱤᱞ, ᱦᱮᱸ ᱥᱮ᱾ ᱵᱟᱯᱷᱟᱣ ᱠᱟᱛᱮ ᱫᱚᱦᱚ ᱟᱠᱟᱫᱟᱹᱧ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚᱭ ᱯᱩᱨᱟᱹ ᱠᱟᱹᱥᱤ ᱡᱤᱞ ᱞᱮᱠᱟ ᱧᱮᱞᱚᱜ ᱠᱟᱱᱟ ᱥᱮ ᱮᱠᱫᱚᱢ᱾ ᱛᱚ ᱩᱛᱩ ᱛᱤᱧ ᱤᱥᱤᱱᱚᱜ ᱠᱟᱱᱟ, ᱟᱨ ᱛᱮᱦᱮᱧ ᱫᱚ ᱯᱩᱨᱟᱹ ᱞᱮᱴ ᱛᱮᱜᱤᱧ ᱵᱮᱨᱮᱫ ᱟᱠᱟᱱᱟ, 6ᱴᱟ ᱵᱟᱡᱮ ᱨᱮ᱾ ᱪᱤᱠᱟᱹᱭᱟᱢ ᱜᱟᱛᱮ ᱠᱚ, ᱧᱤᱫᱟᱹᱧ ᱵᱮᱨᱮᱫᱼᱟ ᱥᱮ, ᱵᱮᱨᱮᱫ ᱜᱮ ᱵᱟᱭ ᱥᱟᱱᱟᱧ ᱠᱟᱱ ᱫᱚ, ᱥᱮᱛᱟᱜ ᱫᱚ ᱞᱟᱸᱜᱟ ᱜᱮ ᱵᱩᱡᱷᱟᱹᱜᱼᱟ ᱦᱚᱲᱢᱚ ᱠᱚ ᱥᱮ᱾ ᱛᱮᱦᱮᱧ ᱫᱚ ᱮᱜᱮᱨᱤᱧ ᱡᱚᱢ ᱛᱤᱧ, ᱜᱟᱯᱟ ᱠᱷᱚᱱ 3 ᱵᱟᱡᱮ ᱨᱮ ᱵᱮᱨᱮᱫ, 3 ᱵᱟᱡᱮ ᱨᱮ ᱨᱩᱣᱟᱹ ᱠᱟᱱ ᱠᱷᱟᱱ ᱫᱚ ᱢᱮᱱᱮᱧ ᱚᱠᱟ ᱨᱟᱱ ᱠᱚᱨᱮ ᱯᱩᱭᱥᱟᱹ ᱛᱤᱧ ᱧᱟᱢ ᱢᱮᱱᱟᱜᱼᱟ ᱥᱮ, ᱱᱤᱡᱮᱨᱟᱜ ᱜᱮ ᱠᱷᱚᱨᱪᱟ ᱦᱩᱭᱩᱜᱼᱟ᱾ ᱟᱨ ᱱᱤᱛᱚᱜ ᱩᱛᱩᱧ ᱪᱚᱸᱫᱟ ᱟᱠᱟᱫᱼᱟ, ᱤᱧ 3ᱴᱟ ᱠᱚᱨᱮ ᱫᱚ ᱵᱟᱹᱧ ᱵᱮᱨᱮᱫᱼᱟ᱾ ᱤᱧᱟᱹᱜ ᱟᱭᱴᱮᱢ ᱤᱥᱤᱱ ᱫᱚ ᱫᱟᱠᱟ ᱩᱛᱩ ᱤᱥᱤᱱᱚᱜ ᱢᱟ, ᱨᱩᱴᱤ ᱤᱥᱤᱱᱚᱜ ᱢᱟ, ᱥᱮ ᱡᱚᱛᱚᱱᱟᱜ ᱜᱮ ᱨᱮᱰᱤ ᱟᱠᱟᱱ, ᱫᱟᱠᱟ ᱩᱛᱩ ᱡᱚᱛᱚᱱᱟᱜ ᱦᱩᱭᱱᱟ᱾ ᱥᱮ ᱵᱟᱹᱵᱩ ᱪᱟᱞᱟᱣᱮᱱᱟ ᱠᱟᱹᱢᱤ, ᱱᱚᱛᱮ ᱨᱮᱧ ᱩᱛᱩ ᱟᱫᱷᱟ ᱨᱟᱥᱮ ᱧᱚᱜ ᱤᱧ ᱥᱮ᱾ ᱟᱨ ᱩᱛᱩ ᱛᱮ ᱤᱥᱤᱱᱚᱜ ᱠᱟᱱᱟ, ᱱᱚᱛᱮ ᱨᱮ ᱨᱩᱴᱤ ᱟᱫᱷᱟ ᱵᱮᱱᱟᱣ ᱟᱠᱟᱫᱟᱹᱧ ᱥᱮ᱾ ᱪᱤᱠᱟᱹᱛᱮ ᱥᱮᱛᱟᱜ ᱨᱮ ᱦᱚᱨᱚᱵᱚᱨᱚ ᱱᱚᱛᱮ ᱨᱮ ᱥᱮᱛᱟᱜ ᱨᱮ ᱦᱚᱨᱚᱵᱚᱨᱚ ᱵᱟᱹᱵᱩ ᱱᱤᱛᱚᱜ ᱠᱟᱹᱢᱤ ᱪᱟᱞᱟᱣᱮᱱᱟ, ᱩᱱᱤ ᱞᱟᱹᱜᱤᱫ ᱛᱮ ᱩᱛᱩ ᱦᱩᱭᱱᱟ, ᱛᱚ ᱩᱱᱤ ᱫᱚ ᱨᱟᱥᱮ ᱧᱚᱜ ᱤᱧ ᱮᱢᱟᱫᱟ᱾ ᱦᱩᱭᱱᱟ, ᱱᱤᱛᱚᱜ ᱨᱟᱥᱮ ᱧᱚᱜ ᱤᱧ ᱦᱟᱞᱠᱟ ᱥᱟ, ᱟᱨ ᱩᱱᱤ ᱫᱚ ᱠᱟᱹᱴᱤᱡ ᱥᱩᱠᱷᱟ ᱥᱩᱠᱷᱟ ᱫᱚ ᱥᱟᱢᱵᱟᱣ ᱤᱫᱤᱭᱟ᱾ 7:30 ᱵᱟᱡᱮ ᱛᱟᱭᱚᱢ 7:45 ᱵᱟᱡᱮ ᱪᱟᱞᱟᱣ ᱠᱟᱱᱟ ᱱᱤᱛᱚᱜ ᱫᱚ᱾ ᱟᱨ ᱱᱚᱣᱟ ᱦᱩᱭᱱᱟ, ᱪᱚᱞᱚ ᱱᱤᱛᱚᱜ ᱨᱩᱴᱤ ᱵᱮᱱᱟᱣ ᱱᱚᱜᱼᱚᱭ ᱯᱩᱨᱟᱹ ᱥᱩᱱᱩᱢ ᱥᱩᱱᱩᱢ ᱢᱮᱱᱟᱜᱼᱟ ᱦᱮᱸ ᱥᱮ᱾ ᱟᱨ ᱱᱚᱛᱮ ᱨᱮ ᱤᱧ ᱟᱭᱳ ᱱᱚᱣᱟ ᱪᱮᱫ ᱞᱟᱹᱭᱟᱠᱚ, ᱥᱩᱴᱤ ᱤᱭᱟᱹ ᱟᱠᱟᱫ ᱦᱮᱸ ᱥᱮ᱾ ᱢᱮᱛᱟᱭ ᱠᱟᱱᱟ ᱛᱮᱦᱮᱧ ᱫᱚ ᱵᱟᱵᱚ ᱩᱛᱩᱭᱟ, ᱛᱚ ᱵᱟᱨᱥᱤᱧ ᱜᱟᱱ ᱛᱤᱭᱳᱜ ᱠᱟᱛᱮ ᱫᱚ ᱚᱱᱟ ᱜᱚᱥᱚᱭᱮᱱᱟ᱾ ᱟᱫᱚ ᱪᱷᱟᱰᱟᱣ ᱠᱟᱜ ᱧᱮᱞ ᱩᱛᱩᱭᱟ ᱥᱮ ᱵᱟᱝ, ᱪᱮᱫ ᱢᱮᱱ ᱠᱮᱫᱟ, ᱩᱛᱩ ᱫᱚ ᱯᱟᱞᱮᱱ ᱡᱚᱢ ᱥᱟᱱᱟ ᱟᱠᱟᱫ ᱞᱮ᱾ ᱪᱚᱞᱚ ᱜᱟᱯᱟ ᱫᱚ ᱵᱟᱦᱨᱮ ᱨᱩᱴᱤᱧ ᱵᱮᱱᱟᱣ ᱞᱮᱜᱮ, ᱦᱩᱭᱱᱟ᱾ ᱟᱨ ᱤᱧ ᱦᱚᱨᱚᱵᱚᱨᱚᱜ ᱟᱹᱧ ᱥᱮ ᱥᱮᱛᱟᱜ ᱨᱮ ᱱᱚᱝᱠᱟ ᱜᱮ ᱟᱫᱚ ᱵᱮᱱᱟᱣ ᱠᱟᱜ ᱯᱷᱤᱨ ᱯᱚᱨᱮᱛᱮ ᱵᱮᱱᱟᱣ ᱵᱟᱫ ᱵᱟᱹᱠᱤ ᱫᱚ᱾ ᱟᱨ ᱜᱟᱛᱮ ᱠᱚ, ᱢᱤᱫᱴᱤᱡ ᱠᱟᱹᱢᱤ ᱪᱟᱵᱟᱭᱮᱱᱟ ᱥᱮ ᱟᱨ ᱢᱤᱫᱴᱤᱡ ᱠᱟᱹᱢᱤ ᱛᱟᱺᱜᱤ ᱠᱟᱢᱟᱭ ᱥᱮ, ᱛᱚ ᱤᱧ ᱪᱟᱞᱟᱜ ᱠᱟᱹᱱᱟᱹᱧ ᱛᱚ ᱯᱳᱪᱷᱟ ᱞᱟᱹᱜᱤᱫ᱾ ᱟᱨ ᱱᱚᱱᱛᱮ ᱨᱮ ᱥᱮ ᱵᱟᱵᱟ ᱟᱹᱣᱨᱤ ᱵᱮᱨᱮᱫ, ᱩᱱᱤ ᱵᱮᱨᱮᱫ ᱠᱟᱛᱮ ᱩᱢᱩᱜ ᱪᱟᱞᱟᱜ ᱱᱟᱦᱟᱜ᱾ ᱪᱤᱠᱟᱹᱭᱟᱢ ᱟᱢ? ᱩᱢᱩᱜ ᱪᱤᱞᱤ ᱜᱮᱨ ᱠᱤᱫᱤᱧᱟ ᱠᱟᱴᱟ ᱨᱮ᱾ ᱡᱟᱹᱯᱤᱫᱮᱜᱼᱟ ᱥᱮ ᱪᱤᱠᱟᱹᱭᱮᱜᱼᱟ? ᱟᱬᱜᱟᱛ ᱨᱮ ᱵᱮᱨᱮᱫ ᱠᱟᱢ ᱵᱟᱪᱟ, ᱱᱤᱛᱚᱜ ᱫᱚ ᱡᱟᱹᱯᱤᱫ᱾ ᱯᱚᱧᱪᱚᱞᱮᱠᱷᱟ ᱯᱟᱝᱠᱷᱟ᱾ ᱵᱟᱭ ᱥᱤᱵᱤᱞᱟ? ᱪᱤᱠᱟᱹᱛᱮ? ᱟᱨ ᱤᱧ ᱚᱰᱚᱠ ᱠᱟᱹᱱᱟᱹᱧ ᱵᱟᱨ, ᱟᱹᱰᱤ ᱥᱚᱠᱛᱚ ᱥᱤᱛᱩᱝ ᱠᱟᱱᱟ, ᱪᱟᱨᱟᱴ ᱪᱟᱨᱟᱴ ᱯᱩᱨᱟᱹ ᱥᱤᱛᱩᱝ᱾ ᱤᱧ ᱵᱟᱨ ᱚᱰᱚᱠ ᱠᱟᱹᱱᱟᱹᱧ, ᱥᱤᱛᱩᱝ ᱪᱟᱨᱟᱴ ᱪᱟᱨᱟᱴ ᱥᱤᱛᱩᱝ ᱯᱩᱨᱟᱹ ᱥᱤᱛᱩᱝ᱾ ᱟᱨ ᱱᱚᱛᱮ ᱨᱮ ᱵᱤᱞᱟᱹᱛᱤ ᱛᱟᱞᱮ ᱵᱤᱞᱤᱜ ᱠᱟᱱᱟ, ᱱᱚᱜᱼᱚ ᱱᱚᱸᱰᱮ ᱞᱟᱛᱟᱨ ᱨᱮ ᱱᱚᱛᱮ ᱨᱮ ᱱᱚᱜᱼᱚᱭ ᱛᱟᱞᱮ ᱵᱤᱞᱟᱹᱛᱤ ᱵᱤᱞᱤᱜ ᱠᱟᱱᱟ, ᱱᱚᱜᱼᱚ ᱦᱩᱰᱤᱧ ᱦᱩᱰᱤᱧ ᱛᱩᱞ ᱟᱠᱟᱫᱼᱟᱭ ᱱᱚᱜᱼᱚᱭ ᱛᱟᱞᱮ ᱱᱚᱛᱮ ᱨᱮ᱾ ᱟᱨᱟᱜ ᱟᱨᱟᱜ ᱱᱚᱛᱮ ᱨᱮ ᱦᱚᱯᱚᱱ ᱦᱚᱯᱚᱱ ᱧᱮᱞᱚᱜ ᱠᱟᱱᱟ᱾ ᱫᱟᱨᱮ ᱦᱚᱯᱚᱱ ᱦᱚᱯᱚᱱ ᱜᱮᱭᱟ, ᱨᱚᱦᱚᱲ ᱨᱚᱦᱚᱲ ᱫᱟᱨᱮ, ᱟᱨ ᱱᱚᱰᱮ ᱵᱤᱞᱤ ᱟᱠᱟᱱᱟ᱾ ᱟᱨ ᱦᱟᱲᱟᱢ ᱦᱚᱲ ᱠᱚᱫᱚ ᱡᱚ ᱠᱟᱱᱟ ᱱᱚᱛᱮ ᱠᱚᱫᱚ᱾ ᱱᱚᱛᱮ ᱠᱚᱫᱚ ᱱᱚᱜᱼᱚᱭ ᱫᱟᱨᱮ ᱧᱮᱞ ᱫᱟᱲᱮᱭᱟᱜ ᱠᱟᱱᱟ᱾ ᱟᱨ ᱴᱟᱢᱟᱴᱟᱨ᱾ ᱧᱮᱞ ᱢᱮ ᱟᱨ ᱧᱮᱞ ᱢᱮ᱾ ᱧᱮᱞ ᱢᱮ ᱵᱤᱞᱟᱹᱛᱤ᱾ ᱧᱮᱞ ᱢᱮ, ᱧᱮᱞ ᱢᱮ, ᱧᱮᱞ ᱢᱮ᱾ ᱧᱮᱞ ᱢᱮ, ᱜᱚᱴᱟ ᱧᱮᱞ ᱢᱮ ᱵᱤᱞᱟᱹᱛᱤ᱾ ᱚᱱᱮ᱾ ᱚᱱᱮ ᱵᱤᱞᱤ ᱟᱠᱟᱱᱟ᱾ ᱫᱮᱠᱷᱟᱭ ᱢᱮ᱾ ᱫᱮᱠᱷᱟ᱾ ᱢᱤᱫᱴᱤᱡ ᱵᱤᱞᱤ ᱟᱠᱟᱱᱟ, ᱡᱚ ᱟᱠᱟᱱᱟ᱾ ᱱᱚᱣᱟ ᱫᱚ ᱨᱚᱦᱚᱭ ᱫᱚ ᱵᱟᱝ ᱨᱚᱦᱚᱭ ᱟᱠᱟᱱᱟ᱾ ᱚᱱᱟ ᱵᱤᱞᱤ ᱵᱤᱞᱤ ᱥᱮᱭᱟ ᱥᱮᱭᱟᱜ ᱠᱚ ᱚᱱᱛᱮ ᱞᱮ ᱜᱤᱰᱤ ᱠᱟᱜᱼᱟ ᱥᱮ, ᱚᱱᱟ ᱜᱮ ᱫᱟᱨᱮ ᱟᱠᱟᱱᱟ᱾ ᱟᱨ ᱚᱱᱛᱮ ᱛᱩᱲᱤ ᱚᱱᱮ ᱤᱭᱟᱹ ᱟᱠᱟᱱᱟ ᱚᱱᱛᱮ᱾ ᱚᱸᱰᱮ ᱞᱟᱛᱟᱨ ᱚᱱᱟ ᱤᱭᱟᱹ ᱜᱚᱫ ᱟᱠᱟᱱᱟ ᱟᱹᱰᱤ ᱪᱮᱦᱨᱟ᱾ ᱫᱟᱜ ᱫᱩᱞᱟᱜ ᱠᱷᱟᱱ ᱚᱰᱚᱠ ᱮᱱᱟ ᱚᱱᱟ᱾ ᱟᱞᱚᱢ ᱤᱭᱟᱹ, ᱟᱞᱚᱢ ᱤᱭᱟᱹ, ᱟᱞᱚᱢ ᱞᱟᱜᱟᱣ ᱠᱷᱟᱱ ᱥᱮᱭᱟᱜᱼᱟ᱾ ᱟᱨ ᱱᱚᱛᱮ ᱨᱮ ᱯᱩᱸᱰ ᱯᱩᱸᱰ ᱵᱟᱦᱟ ᱠᱚ, ᱚᱱᱟ ᱞᱟᱹᱜᱤᱫ ᱡᱷᱟᱯᱟ ᱟᱠᱟᱱᱟ, ᱮᱥᱮᱫ ᱟᱠᱟᱫ ᱱᱚᱣᱟᱛᱮ᱾ ᱡᱟᱞᱤ ᱥᱮ? ᱱᱚᱰᱮ ᱦᱮᱱᱟᱜᱼᱟ ᱵᱟᱲᱟ ᱣᱟᱞᱟ ᱴᱟᱢᱟᱴᱟᱨ᱾ ᱵᱟᱲᱟ ᱣᱟᱞᱟ ᱴᱟᱢᱟᱴᱟᱨ ᱢᱮᱱᱟᱜᱼᱟ᱾ ᱱᱚᱛᱮ ᱠᱷᱚᱡ ᱫᱚ ᱵᱮᱥ ᱵᱟᱝ ᱮᱥᱮᱫ ᱟᱠᱟᱱ ᱫᱚ ᱯᱩᱨᱟᱹ᱾ ᱚᱱᱮ, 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 ᱚᱱᱮ᱾ ᱟᱨ ᱱᱚᱛᱮ ᱨᱮ ᱢᱮᱱᱟᱜᱼᱟ, ᱪᱮᱫ ᱞᱟᱹᱭᱟᱠᱚ? ᱵᱟᱲᱟ ᱣᱟᱞᱟ ᱴᱟᱢᱟᱴᱟᱨ᱾ ᱱᱚᱛᱮ ᱫᱚ ᱠᱚᱸᱰᱷᱟ ᱨᱚᱦᱚᱭ ᱠᱟᱜᱼᱟ᱾ ᱱᱚᱛᱮ ᱞᱟᱛᱟᱨ ᱵᱟᱭ ᱧᱮᱞᱚᱜ ᱠᱟᱱᱟ᱾ ᱚᱸᱰᱮ᱾ ᱥᱮ ᱞᱟᱛᱟᱨ ᱜᱮ ᱵᱟᱭ ᱧᱮᱞᱚᱜ ᱠᱟᱱᱟ᱾ ᱱᱚᱛᱮ ᱞᱟᱛᱟᱨ ᱜᱮ᱾ ᱱᱚᱣᱟ ᱛᱚᱨᱟ ᱵᱟᱦᱟ ᱟᱠᱟᱱ ᱟᱹᱰᱤ ᱰᱷᱮᱨ᱾ ᱡᱚᱵᱟ ᱵᱟᱦᱟ, ᱜᱩᱞᱟᱹᱵ ᱵᱟᱦᱟ ᱵᱟᱭ ᱧᱮᱞᱚᱜ ᱠᱟᱱᱟ᱾ ᱟᱹᱰᱤ ᱥᱟᱺᱜᱤᱧ ᱨᱮ ᱧᱮᱞᱚᱜ ᱠᱟᱱᱟ᱾ ᱟᱨ ᱱᱚᱰᱮ ᱰᱚᱰᱷᱟᱜ ᱞᱮ ᱯᱟᱠᱟᱜᱼᱟ᱾ ᱱᱩᱭ ᱴᱷᱮᱸᱜᱟ ᱨᱮ ᱛᱤᱸᱜᱩ ᱟᱠᱟᱱᱟ ᱚᱸᱰᱮ᱾ ᱦᱟᱡᱟᱞᱮ᱾ ᱭᱟ! ᱚᱞᱟ, ᱚᱞᱟ ᱯᱷᱩᱞ᱾ ᱟᱭᱳ ᱛᱟᱞᱮ ᱛᱮᱭᱟᱨ ᱟᱠᱟᱱᱟ᱾ ᱚᱞᱟ ᱯᱷᱩᱞ, ᱚᱞᱟ ᱯᱷᱩᱞ᱾ ᱚᱞᱟ ᱯᱷᱩᱞ, ᱛᱩᱢ ᱜᱟᱰᱰᱷᱟ ᱢᱮ ᱭᱟ ᱵᱟᱡᱮ᱾ ᱥᱚᱨᱤ, ᱟᱫᱚ ᱱᱟᱥᱛᱟ ᱡᱚᱢ ᱞᱟᱹᱜᱤᱫ᱾ ᱱᱩᱭ ᱫᱚ ᱮᱱᱟᱱ ᱨᱮ ᱡᱚᱢ ᱠᱮᱜᱼᱟᱭ᱾ ᱟᱨ ᱤᱧ ᱱᱤᱛᱚᱜ ᱫᱚ ᱡᱚᱢᱟᱹᱧ ᱱᱟᱥᱛᱟ᱾ ᱯᱨᱮᱥ ᱟᱨ ᱛᱮᱦᱮᱧ ᱵᱮᱱᱟᱣ ᱞᱮᱫ ᱫᱚ ᱧᱮᱞ ᱫᱟᱲᱮᱭᱟᱜ ᱠᱟᱱᱟ ᱯᱮ ᱫᱚ, ᱱᱚᱣᱟ ᱫᱚ ᱫᱟᱹᱞ ᱦᱚᱞᱟᱱᱟᱜ ᱠᱟᱱᱟ ᱥᱮ, ᱟᱨ ᱱᱚᱛᱮ ᱨᱮ ᱡᱤᱞ ᱩᱛᱩ᱾ ᱡᱤᱞ ᱫᱚ ᱵᱟᱝ ᱠᱟᱱᱟ, ᱠᱷᱟᱱᱴᱟᱲ ᱠᱟᱱᱟ᱾ ᱛᱚ ᱠᱷᱟᱱᱴᱟᱲ ᱩᱛᱩ ᱫᱚ ᱡᱚᱢ ᱦᱚᱸ ᱵᱟᱝ, ᱩᱱᱟᱹᱜ ᱵᱮᱥ ᱴᱷᱤᱠ ᱫᱚ ᱵᱟᱹᱧ ᱵᱮᱱᱟᱣ ᱠᱟᱜᱼᱟ᱾ ᱱᱚᱛᱮ ᱨᱮ ᱢᱮᱱᱟᱜᱼᱟ ᱥᱩᱴᱤ ᱟᱨ ᱟᱹᱞᱩ᱾ ᱡᱟᱦᱟᱸᱭ ᱠᱚ ᱠᱷᱟᱱᱴᱟᱲ ᱵᱟᱠᱚ ᱡᱚᱢ ᱠᱚ ᱥᱩᱴᱤ ᱟᱨ ᱟᱹᱞᱩ, ᱟᱨ ᱡᱟᱦᱟᱸᱭ ᱠᱚ ᱠᱷᱟᱱᱴᱟᱲ ᱡᱚᱢ ᱟᱠᱚ, ᱢᱮᱱᱟᱜ ᱠᱚ ᱫᱮᱭᱟ ᱠᱚ ᱦᱳᱭ ᱥᱮ᱾ ᱤᱧ ᱫᱚ ᱡᱚᱢ ᱜᱮ ᱠᱟᱱᱟ᱾ ᱭᱟ ᱦᱟᱹᱥᱩ ᱟᱨ ᱡᱟᱦᱟᱱᱟᱜ ᱦᱟᱹᱥᱩ᱾ ᱯᱤᱴᱷᱟᱹ ᱵᱩᱡᱷᱟᱹᱜ ᱠᱟᱱᱟ᱾ ᱟᱨ ᱵᱮᱥᱤ ᱫᱚ ᱵᱟᱝ, ᱵᱟᱨᱭᱟ ᱜᱮ᱾ ᱟᱨ ᱥᱟᱨᱮᱡ ᱫᱚ ᱡᱚᱛᱚ ᱟᱭᱳ ᱡᱚᱢ ᱠᱮᱜᱼᱟᱭ, ᱵᱟᱵᱟ ᱢᱮᱱᱟᱭᱟ᱾ ᱟᱨ ᱥᱟᱨᱮᱡ ᱠᱟᱱᱟ ᱥᱮ᱾ ᱦᱚᱞᱟᱱᱟᱜ ᱥᱟᱨᱮᱡ ᱟᱠᱟᱱᱟ ᱵᱟᱨᱭᱟ, ᱟᱨ ᱛᱟᱦᱞᱮ ᱦᱚᱞᱟᱱᱟᱜ ᱦᱚᱸ ᱡᱚᱢ ᱜᱮ ᱵᱷᱟᱞᱮ ᱜᱮ᱾ ᱛᱚ ᱡᱚᱢ ᱟᱨ ᱢᱤᱫᱴᱮᱡ ᱦᱚᱞᱟᱱᱟᱜ ᱨᱩᱴᱤ ᱥᱟᱨᱮᱡ ᱟᱠᱟᱱ ᱜᱮᱭᱟ᱾ ᱚᱱᱟ ᱱᱚᱣᱟ ᱫᱚ ᱥᱩᱱᱩᱢ ᱥᱩᱱᱩᱢ᱾ ᱪᱚᱞᱚ, ᱮᱱᱠᱷᱟᱱ ᱩᱛᱩ ᱛᱟᱵᱚ ᱠᱚᱢᱚᱜ ᱠᱟᱱᱟ ᱢᱤᱫ ᱫᱷᱟᱨᱟ ᱠᱟᱛᱮ᱾ ᱠᱟᱱᱴᱷᱟᱲ ᱠᱩᱥᱤᱭᱟᱜ ᱜᱮᱭᱟᱹᱧ, ᱠᱤᱱᱛᱩ ᱦᱚᱲᱢᱚ ᱠᱚ ᱵᱮᱥ ᱵᱟᱭ ᱵᱩᱡᱷᱟᱹᱜᱼᱟ ᱥᱮ ᱛᱤᱱᱟᱹᱜ ᱰᱷᱮᱨ ᱡᱚᱢ ᱩᱱᱟᱹᱜ ᱰᱷᱮᱨ᱾ ᱟᱨ ᱪᱚᱞᱚ ᱱᱤᱛᱚᱜ ᱡᱚᱢ ᱞᱮᱜᱮ ᱵᱚᱱ᱾ ᱵᱟᱵᱟ, ᱪᱤᱠᱟᱹᱭᱟᱢ ᱚᱸᱰᱮ? ᱵᱩᱛᱩ ᱵᱟᱪᱟ᱾ ᱥᱤᱵᱤᱞ ᱠᱟᱱᱟ? ᱜᱷᱟᱱᱴᱟ ᱜᱷᱟᱱᱴᱟ ᱡᱤᱞ ᱨᱮ᱾ ᱜᱷᱟᱱᱴᱟ ᱨᱮ᱾ ᱡᱤᱞ ᱠᱟᱱᱟ᱾ थोड़ा थोड़ा अच्छा लग रहा है। ᱟᱨ ᱤᱧ ᱩᱢ ᱠᱟᱛᱮ ᱮᱱᱮ ᱵᱟᱹᱵᱩ ᱱᱤᱛᱚᱜ ᱫᱚ ᱫᱟᱠᱟ ᱟᱹᱣᱨᱤ ᱡᱚᱢ ᱩᱴᱷᱟᱹᱭ᱾ ᱪᱟᱠᱚᱭ ᱪᱟᱠᱚᱭ ᱡᱚᱢᱮᱫᱼᱟᱭ᱾ ᱫᱟᱠᱟ ᱵᱟᱝ ᱤᱥᱤᱱ ᱟᱠᱟᱱᱟ᱾ ᱠᱮᱴᱮᱡ ᱜᱮᱭᱟ᱾ ᱢᱟᱱᱮ ᱥᱚᱠᱛᱚ ᱰᱟᱹ ᱟᱠᱟᱫ ᱧᱟ ᱫᱟᱠᱟ᱾ ᱱᱤᱱᱟᱹᱜ ᱜᱟᱱ ᱦᱚᱸ ᱫᱟᱠᱟ ᱵᱟᱭ ᱡᱚᱢᱟ, ᱱᱮᱱᱟ ᱡᱚᱢᱟᱭ ᱥᱤᱢ ᱞᱮᱠᱟ᱾ ᱥᱤᱢ ᱚᱱᱟ ᱠᱷᱚᱡ ᱟᱹᱰᱤ ᱥᱚᱠᱛᱚ ᱡᱚᱢᱟ ᱠᱚ᱾ ᱪᱚ, ᱱᱤᱛᱚᱜ ᱤᱧ ᱦᱚᱸ ᱫᱟᱠᱟ ᱨᱮᱡ ᱤᱧ ᱠᱟᱱᱟ᱾ 12:30 ᱵᱟᱡᱮ ᱠᱷᱚᱱ ᱫᱟᱠᱟ ᱡᱚᱢᱟ, ᱱᱤᱛᱚᱜ ᱥᱟᱰᱮ ᱠᱟᱱᱟ᱾ 1:10 ᱦᱩᱭᱮᱱ ᱜᱮᱭᱟ᱾ ᱟᱫᱚ ᱱᱚᱜᱼᱚᱭ ᱵᱟᱵᱟ ᱜᱮ ᱫᱟᱠᱟ ᱞᱩ ᱟᱹᱫᱤᱧᱟ ᱥᱮ, ᱟᱨ ᱵᱟᱵᱟ ᱱᱚᱛᱮ ᱨᱮ ᱫᱟᱠᱟᱭ ᱡᱚᱢᱮᱜᱼᱟ ᱦᱮᱸ ᱥᱮ, ᱟᱨ ᱤᱧ ᱦᱚᱸ ᱱᱚᱛᱮ ᱨᱮ ᱫᱟᱠᱟ ᱱᱚᱜᱼᱚᱭ ᱞᱩ ᱠᱟᱱᱟ, ᱤᱧ ᱦᱚᱸ ᱛᱚᱵᱮ ᱪᱚᱞᱚ ᱡᱚᱢ ᱞᱟᱹᱜᱤᱫ᱾ ᱟᱨ ᱧᱩᱛ ᱜᱮᱭᱟ ᱜᱟᱛᱮ ᱠᱚ ᱱᱚᱛᱮ ᱫᱚ ᱦᱮᱸ ᱥᱮ, ᱚᱱᱟ ᱨᱩᱢ ᱨᱮᱜᱮ ᱢᱤᱫᱴᱤᱡ ᱞᱟᱹᱜᱤᱫ ᱧᱩᱛ ᱜᱮ ᱵᱩᱡᱷᱟᱹᱜᱼᱟ᱾ ᱟᱨ ᱜᱟᱛᱮ ᱠᱚ ᱧᱮᱞ ᱫᱟᱲᱮᱭᱟᱜ ᱠᱟᱱ ᱛᱚ 5ᱴᱟ ᱥᱟᱰᱮ ᱠᱟᱱᱟ, ᱟᱨ ᱮᱱᱟᱝ ᱫᱚ ᱩᱱᱟᱹᱜ ᱥᱤᱛᱩᱝ ᱥᱤᱛᱩᱝ ᱪᱮᱫ ᱪᱤᱠᱟᱹᱭᱟᱢ ᱜᱟᱛᱮ, ᱢᱤᱫ ᱡᱤᱱᱤᱥ ᱠᱟᱹᱢᱤ ᱚᱱᱛᱮ ᱨᱮ ᱵᱟᱹᱵᱩ ᱡᱟᱹᱯᱤᱫ ᱟᱠᱟᱫ, ᱚᱱᱟ ᱠᱟᱹᱢᱤ ᱤᱧ ᱛᱟᱦᱮᱸᱫ᱾ ᱛᱚ ᱱᱚᱣᱟ ᱨᱮᱱᱟᱜ ᱵᱷᱤᱰᱤᱭᱳ ᱠᱚᱫᱚ ᱵᱟᱹᱧ ᱠᱚᱨᱟᱣ ᱞᱮᱫᱼᱟ ᱜᱟᱛᱮ ᱠᱚ, ᱱᱚᱜᱼᱚᱭ ᱠᱚᱢᱯᱞᱤᱴ ᱠᱮᱫ ᱟᱹᱧ ᱥᱮ ᱱᱚᱣᱟ ᱵᱮᱱᱟᱣᱮᱫ ᱛᱟᱦᱮᱸ ᱠᱟᱹᱱᱟᱹᱧ᱾ ᱟᱨ ᱱᱚᱛᱮ ᱨᱮ ᱡᱚᱛᱚᱱᱟᱜ ᱦᱩᱭ ᱟᱠᱟᱱ ᱜᱮᱭᱟ, ᱟᱨ ᱱᱚᱝᱠᱟᱱᱟᱜ ᱚᱞᱨᱮᱰᱤ ᱱᱚᱛᱮ ᱦᱩᱠ ᱞᱟᱜᱟᱣ ᱵᱟᱹᱠᱤ ᱢᱮᱱᱟᱜᱼᱟ, ᱡᱚᱛᱚᱱᱟᱜ ᱯᱩᱨᱟᱹ ᱯᱷᱤᱱᱤᱥᱤᱝ ᱠᱚᱨᱟᱣ ᱟᱠᱟᱫᱼᱟ᱾ ᱟᱨ ᱱᱚᱝᱠᱟᱱᱟᱜ ᱵᱷᱤᱰᱤᱭᱳ ᱠᱚ ᱢᱟᱲᱟᱝ ᱨᱮ ᱢᱮᱱᱟᱜ ᱜᱮᱭᱟ, ᱛᱚ ᱚᱱᱟ ᱞᱟᱹᱜᱤᱫ ᱵᱟᱹᱧ ᱵᱮᱱᱟᱣ ᱞᱮᱫᱼᱟ ᱵᱷᱤᱰᱤᱭᱳ᱾ ᱱᱤᱛᱚᱜ ᱱᱚᱣᱟ ᱨᱮ ᱚᱱᱟ ᱞᱟᱹᱜᱤᱫ ᱥᱮ ᱞᱟᱜᱟᱣ ᱱᱤᱛᱚᱜ ᱜᱮ ᱱᱚᱣᱟ ᱨᱮ ᱦᱩᱠ ᱞᱟᱜᱟᱣ ᱟᱨ ᱥᱩᱱᱩᱢ ᱞᱟᱜᱟᱣ ᱦᱩᱭᱩᱜᱼᱟ᱾ ᱟᱨ ᱱᱚᱣᱟ ᱟᱹᱰᱤ ᱜᱟᱱ ᱠᱟᱹᱴᱤᱡ ᱠᱚ ᱫᱚᱦᱚ ᱞᱮᱫ ᱛᱟᱦᱮᱸᱫ᱾ ᱟᱨ ᱤᱧ ᱫᱚ ᱟᱹᱰᱤ ᱟᱨ ᱪᱚᱞᱚ ᱯᱷᱟᱴᱟᱯᱷᱟᱴ ᱱᱤᱛᱚᱜ ᱦᱩᱠ ᱞᱟᱜᱟᱣ ᱠᱚᱣᱟ ᱟᱨ ᱦᱩᱠ ᱨᱮᱱᱟᱜ ᱚᱲᱟᱜ ᱵᱮᱱᱟᱣ ᱵᱚ ᱟᱨ ᱦᱩᱭᱱᱟ ᱱᱚᱣᱟ ᱯᱩᱨᱟᱹ ᱯᱷᱤᱱᱤᱥᱤᱝ᱾ ᱩᱥᱠᱮ ᱵᱟᱫ ᱟᱯᱮ ᱪᱮᱫ ᱪᱤᱠᱟᱹᱭᱤᱧ ᱧᱮᱞ ᱵᱚ ᱦᱮᱸ ᱥᱮ᱾ ᱱᱚᱜᱼᱚᱭ ᱛᱟᱹᱨᱤᱡ ᱦᱩᱭᱱᱟ ᱯᱩᱨᱟᱹ ᱠᱚᱢᱯᱞᱤᱴ ᱜᱟᱛᱮ ᱠᱚ ᱧᱮᱞ ᱫᱟᱲᱮᱭᱟᱜ ᱠᱟᱱᱟ᱾ ᱵᱮᱨᱮᱫ ᱠᱟᱛᱮ ᱚᱱᱟ ᱛᱚ ᱵᱟᱹᱵᱩ ᱦᱮᱡ ᱮᱱᱟ, ᱞᱟᱭᱤᱱ ᱚᱯᱷ ᱮᱱ ᱠᱷᱟᱱ ᱦᱮᱡ ᱜᱚᱫ ᱮᱱᱟ ᱯᱟᱞᱮᱱ᱾ ᱦᱚᱦᱚ ᱵᱟᱲᱟ ᱠᱮᱫ ᱮᱱᱟ ᱫᱚ ᱵᱟᱭ ᱵᱮᱨᱮᱫ ᱠᱟᱱᱟ᱾ ᱛᱚ ᱫᱚ ᱦᱮᱡ ᱜᱚᱫ ᱮᱱᱟ᱾ ᱚ, ᱚᱱᱠᱟ ᱵᱚᱫᱚᱞ ᱦᱚᱪᱚ ᱠᱤᱫᱤᱧ ᱵᱮᱨᱮᱫ ᱮᱱᱟ᱾ ᱚ, ᱵᱟᱠᱷᱟᱱ ᱟᱡ ᱛᱚ ᱵᱟᱭ ᱵᱮᱨᱮᱫ ᱠᱟᱱᱟ᱾ ᱜᱚᱨᱚᱢ ᱠᱮᱫ ᱢᱮᱭᱟ ᱥᱮ? ᱦᱮᱸ ᱥᱮ? ᱡᱟᱹᱯᱤᱫ ᱮᱵᱷᱮᱱ ᱠᱟᱛᱮ ᱦᱮᱡ ᱮᱱᱟ ᱱᱤᱛᱚᱜ᱾ ᱱᱤᱛᱚᱜ ᱡᱟᱹᱯᱤᱫᱮᱫ ᱜᱮᱭᱟ ᱩᱱᱤ᱾ ᱦᱚᱦᱚ ᱵᱟᱲᱟ ᱠᱷᱟᱱ ᱫᱚ ᱵᱟᱭ ᱵᱮᱨᱮᱫ ᱠᱟᱱᱟ᱾ ᱯᱟᱣᱟᱨ ᱠᱟᱴ ᱮᱱᱟ ᱯᱟᱞᱮ, ᱚᱱᱟ ᱞᱟᱹᱜᱤᱫ ᱵᱮᱨᱮᱫ ᱜᱚᱫ ᱮᱱᱟ᱾ ᱱᱚᱰᱮ ᱫᱩᱲᱩᱵ ᱠᱟᱛᱮ ᱱᱚᱣᱟ ᱠᱚᱧ ᱦᱟᱹᱨᱤᱡ ᱤᱫᱤ ᱞᱮᱜᱮ ᱱᱟᱜ᱾ ᱱᱤᱛᱚᱜ ᱫᱚ ᱧᱮᱞᱚᱜ ᱠᱟᱱᱟ᱾ ᱮ, ᱚᱱᱟ ᱫᱚ ᱚᱠᱚᱭ ᱢᱟᱥᱮ ᱪᱮᱫ ᱞᱮᱠᱟ ᱧᱮᱞᱚᱜ ᱠᱟᱱᱟ? ᱪᱮᱫ ᱞᱮᱠᱟ ᱧᱮᱞᱚᱜ ᱠᱟᱱᱟ? ᱫᱩᱞᱩ ᱫᱩᱞᱩ᱾ ᱟᱨ ᱨᱩᱴᱤ ᱫᱚ ᱵᱟᱝ ᱡᱚᱢᱟᱢ? ᱠᱷᱟᱭᱮᱱ ᱜᱮ, ᱛᱚ ᱛᱮᱦᱮᱧ ᱡᱟᱹᱯᱤᱫ ᱛᱮ ᱦᱤᱲᱤᱧ ᱟᱠᱟᱫ᱾ ᱥᱟᱱᱛᱟᱲ ᱦᱩᱭ ᱟᱠᱟᱱᱟ᱾ ᱪᱮᱫ ᱞᱤᱧ ᱟᱹᱜᱩ ᱠᱟᱜ ᱱᱚᱰᱮ? ᱥᱤᱛᱩᱝ ᱵᱟᱹᱱᱩᱜ ᱫᱚ ᱟᱹᱰᱤ ᱪᱮᱦᱨᱟ ᱵᱩᱡᱷᱟᱹᱜ ᱠᱟᱱᱟ᱾ ᱤᱭᱟᱹ ᱫᱷᱟᱨᱟ ᱨᱮᱭᱟᱲ, ᱵᱟᱠᱷᱟᱱ ᱱᱚᱰᱮ ᱜᱚᱨᱚᱢ ᱟᱨ ᱫᱤᱱ ᱵᱷᱳᱨ ᱫᱚ ᱵᱟᱢ ᱦᱮᱡ ᱠᱟᱱ ᱱᱚᱰᱮ᱾ ᱫᱟᱠᱟ ᱡᱚᱢ ᱪᱟᱞᱟᱣ ᱞᱮᱱᱟ ᱯᱟᱞᱮ ᱱᱚᱰᱮ ᱟᱠᱚ ᱚᱲᱟᱜ᱾ ᱦᱳᱭ᱾ ᱦᱳᱭ᱾ ᱜᱷᱟᱱᱴᱟ ᱩᱛᱩ ᱤᱫᱤ ᱠᱮᱜ᱾ ᱛᱤᱨᱮᱢ ᱤᱫᱤ ᱜᱚᱫ ᱠᱮᱭᱟ? ᱛᱤᱨᱮᱢ ᱤᱫᱤ ᱜᱚᱫ ᱠᱮᱭᱟ? ᱤᱧ ᱢᱟ ᱵᱟᱹᱧ ᱧᱮᱞ ᱞᱟᱜ ᱢᱮᱭᱟ᱾ ᱢᱟ, ᱤᱧ ᱨᱩᱢ ᱨᱮᱜᱤᱧ ᱛᱟᱦᱮᱸ ᱠᱟᱱᱟ, ᱛᱤᱨᱮ ᱤᱫᱤ ᱠᱮᱜᱼᱟᱭ, ᱤᱧ ᱵᱟᱹᱧ ᱧᱮᱞ ᱟᱫᱮᱭᱟ᱾ ᱟᱢ ᱢᱟ ᱪᱷᱟᱹᱛ ᱨᱮ ᱛᱟᱦᱮᱸ ᱞᱮᱱᱟ᱾ ᱥᱤᱵᱤᱞ ᱠᱟᱱᱟ ᱥᱮ ᱵᱟᱝ? ᱥᱤᱵᱤᱞ ᱠᱟᱱᱟ᱾ ᱫᱟᱫᱟ ᱢᱤᱛᱟᱹᱧ ᱠᱟᱱᱟ, "ᱜᱷᱟᱱᱴᱟ ᱩᱛᱩ ᱤᱫᱤ ᱢᱮ", ᱤᱫᱤ ᱠᱮᱜ᱾ ᱢᱟᱥᱟᱞᱟ ᱵᱟᱹᱧ ᱮᱢ ᱟᱠᱟᱫᱼᱟ, ᱟᱹᱰᱤ ᱦᱟᱞᱠᱟ ᱯᱷᱩᱞᱠᱟ ᱢᱟᱥᱟᱞᱟ ᱛᱮ ᱵᱮᱱᱟᱣ ᱠᱟᱜ ᱟᱹᱧ᱾ ᱟᱨᱦᱚᱸ ᱟᱞᱮ ᱚᱱᱠᱟᱱᱟᱜ ᱪᱮᱫ ᱪᱚᱞᱮ ᱤᱥᱤᱱ ᱠᱮᱜᱼᱟ᱾ ᱟᱨ ᱤᱱᱟᱹᱜ ᱪᱷᱳᱴᱳ ᱪᱷᱳᱴᱳ ᱵᱟᱭ ᱛᱟᱦᱮᱱᱟ? ᱟᱨ ᱱᱚᱰᱮ ᱪᱤᱠᱟ ᱟᱠᱟᱱᱟ ᱛᱷᱚᱛᱚ ᱱᱚᱣᱟ ᱢᱟᱥᱮ ᱧᱮᱞ ᱢᱮ ᱱᱚᱜᱼᱚᱭ᱾ ᱪᱤᱠᱟ ᱟᱠᱟᱱ ᱪᱚ᱾ ᱢᱟᱥᱟᱞᱟ ᱵᱟᱹᱧ ᱮᱢ ᱟᱠᱟᱫ, ᱮᱠᱫᱚᱢ ᱱᱚᱨᱢᱟᱞ᱾ ᱪᱤᱠᱟᱹᱛᱮ ᱯᱟᱥᱮ ᱩᱱᱤ ᱵᱟᱵᱟ ᱱᱟᱭ ᱡᱚᱢᱟ, ᱢᱟᱹᱨᱤᱪ ᱦᱚᱸ ᱵᱟᱹᱧ ᱮᱢ ᱟᱠᱟᱫ, ᱚᱱᱟ ᱞᱟᱹᱜᱤᱫ ᱪᱮᱫ ᱦᱚᱸ ᱵᱟᱝ ᱜᱮ ᱥᱮ᱾ ᱫᱚ ᱥᱟᱫᱷᱟᱨᱚᱱ ᱦᱟᱞᱠᱟ ᱥᱟ ᱠᱟᱹᱴᱤᱡ ᱫᱚ ᱛᱤᱱ ᱴᱷᱩ ᱯᱮᱸᱭᱟᱡᱽ ᱤᱧ ᱮᱢ ᱟᱠᱟᱫᱼᱟ ᱟᱨ ᱟᱫᱟ ᱨᱟᱹᱥᱩᱱ ᱦᱟᱞᱠᱟ ᱥᱟ ᱵᱮᱥ᱾ ᱟᱨ ᱪᱮ ᱠᱷᱟᱱᱴᱟ ᱩᱛᱩ ᱛᱤᱱᱟᱹᱜ ᱢᱚᱥᱞᱟ ᱠᱚ ᱮᱢᱟ ᱥᱮ ᱩᱱᱟᱹᱜ ᱵᱮᱥ ᱥᱤᱵᱤᱞᱟ, ᱟᱨ ᱦᱟᱞᱠᱟ ᱯᱷᱩᱞᱠᱟ ᱢᱚᱥᱞᱟ ᱫᱚ ᱵᱮᱥ ᱵᱟᱝ ᱥᱤᱵᱤᱞᱟ᱾ ᱚᱱᱟ ᱥᱚᱠᱛᱚ ᱵᱷᱟᱵᱽ ᱠᱟᱱᱟ, ᱟᱹᱰᱤ ᱵᱟᱝ ᱴᱷᱤᱠ ᱪᱮᱫ ᱞᱮᱠᱟ ᱵᱩᱡᱷᱟᱹᱜ ᱠᱟᱱᱟ᱾ ᱚᱱᱟ ᱞᱟᱹᱜᱤᱫ ᱫᱤᱱ ᱵᱷᱳᱨ ᱱᱚᱰᱮ ᱦᱮᱡ ᱜᱮ ᱵᱟᱭ ᱦᱤᱡᱩᱜᱼᱟ᱾ ᱱᱤᱛᱚᱜ ᱦᱮᱸ ᱥᱮ ᱯᱟᱣᱟᱨ ᱠᱟᱴ ᱮᱱᱛᱮ ᱱᱚᱛᱮ ᱦᱮᱡ ᱦᱩᱭ ᱟᱠᱟᱱᱟ᱾ ᱟᱨ ᱤᱧ ᱫᱚ ᱚᱱᱟ ᱢᱟᱲᱟᱝ ᱨᱮᱜᱤᱧ ᱦᱮᱡ ᱞᱮᱱᱟ ᱛᱟᱦᱮᱸᱫ ᱥᱮ, ᱢᱟᱱᱮ ᱪᱚᱞᱚ ᱞᱩᱜᱽᱲᱤ ᱠᱚᱧ ᱦᱟᱹᱨ ᱤᱫᱤᱭᱟ ᱥᱮ, ᱴᱟᱭᱤᱢ ᱦᱩᱭ ᱡᱟᱣᱨᱟᱜ ᱠᱟᱱᱟ, 5:30 ᱦᱩᱭᱮᱱᱟ᱾ ᱚᱱᱟ ᱞᱟᱹᱜᱤᱫ ᱪᱤᱠᱟᱹᱜ ᱠᱟᱱᱟ ᱠᱚ ᱱᱚᱰᱮ? ᱫᱟᱜ ᱠᱚᱦᱚᱸ ᱵᱟᱹᱠᱤᱱ ᱫᱩᱞᱟᱜ ᱛᱟᱦᱮᱸᱫ, ᱟᱹᱞᱤᱧ ᱵᱟᱹᱞᱤᱧ ᱛᱟᱦᱮᱸ ᱞᱮᱱ ᱠᱷᱟᱱ ᱪᱮᱫ ᱞᱮᱠᱟ ᱨᱚᱦᱚᱲ ᱪᱟᱵᱟ ᱦᱚᱪᱚ ᱠᱟᱜ ᱠᱤᱱ, ᱡᱚᱛᱚ ᱨᱚᱦᱚᱲ ᱞᱮᱱᱟ ᱛᱟᱦᱮᱸᱫ᱾ ᱚᱱᱟ ᱢᱟ ᱜᱚᱡ ᱮᱱ ᱜᱮᱭᱟ, ᱱᱩᱭ ᱦᱚᱸ ᱜᱚᱡ ᱮᱱ ᱜᱮᱭᱟ, ᱩᱱᱤ ᱦᱚᱸ ᱛᱟᱭᱱᱚᱢ ᱨᱮ ᱧᱮᱞᱚᱜ ᱠᱟᱱ, ᱩᱱᱤ ᱦᱚᱸ ᱜᱚᱡ ᱮᱱᱟᱭ ᱛᱟᱦᱮᱸᱫ᱾ ᱚ, ᱱᱩᱭ ᱢᱟ ᱛᱚ ᱤᱧ ᱜᱮ ᱨᱚᱦᱚᱭ ᱞᱟᱫᱮᱭᱟᱹᱧ᱾ ᱦᱟᱹᱱᱤ, ᱩᱱᱤ ᱫᱟᱜ ᱜᱮ ᱵᱟᱹᱵᱤᱱ ᱫᱩᱞ ᱟᱫᱮᱭᱟ ᱛᱟᱦᱮᱸᱫ, ᱯᱩᱨᱟᱹ ᱨᱚᱦᱚᱲ ᱪᱟᱵᱟ ᱞᱮᱱᱟ ᱠᱚ ᱛᱟᱦᱮᱸᱫ᱾ ᱟᱨ ᱤᱧ ᱦᱮᱡ ᱠᱟᱛᱮ ᱟᱹᱞᱤᱧ ᱞᱤᱧ ᱫᱩᱞᱟᱜ ᱛᱮ ᱚᱱᱮ ᱤᱭᱟᱹᱭᱮᱱᱟ, ᱱᱤᱛᱚᱜ ᱯᱩᱨᱟᱹ ᱨᱚᱦᱚᱲ ᱪᱟᱵᱟ, ᱩᱱᱤ ᱢᱟ ᱥᱩᱠᱷᱟ ᱪᱟᱵᱟ ᱞᱮᱱᱟᱭ ᱛᱟᱦᱮᱸᱫ, ᱪᱮᱫ ᱞᱮᱠᱟ ᱥᱟᱠᱟᱢ ᱠᱚ ᱨᱚᱦᱚᱲ ᱪᱟᱵᱟ ᱞᱮᱱᱟ᱾ ᱟᱨ ᱱᱩᱠᱩ ᱢᱟ ᱱᱚᱛᱮᱱᱟᱜ ᱜᱩᱞᱟᱯ ᱠᱚᱫᱚ ᱡᱚᱛᱚ ᱚᱱᱮ ᱵᱩᱴᱩ ᱚᱱᱟ ᱡᱚᱛᱚ ᱨᱚᱦᱚᱲ ᱪᱟᱵᱟ ᱟᱠᱟᱱᱟ ᱜᱩᱞᱟᱯ ᱠᱚ ᱛᱟᱞᱮ᱾ ᱫᱟᱜ ᱜᱮ ᱵᱟᱹᱠᱤᱱ ᱫᱩᱞᱟᱜᱼᱟ᱾ ᱫᱩᱞ ᱟᱹᱰᱤ ᱵᱤᱱ ᱫᱩᱞᱟ, ᱫᱩᱞ ᱜᱮ ᱵᱟᱹᱵᱤᱱ ᱫᱩᱞᱟ᱾ ᱚᱠᱟᱨᱮ ᱫᱟᱫᱩ ᱢᱤᱫ ᱫᱤᱱ ᱦᱤᱞᱳᱜ ᱢᱟᱱᱟ ᱠᱤᱫᱤᱧᱟ, ᱢᱤᱛᱟᱹᱧ ᱠᱟᱱᱟᱭ, "ᱫᱟᱜ ᱫᱚ ᱟᱞᱚᱢ ᱫᱩᱞᱟᱜ ᱛᱟᱦᱮᱸ᱾" ᱵᱟᱭ ᱨᱚᱦᱚᱲ, ᱩᱱᱟᱹᱜ ᱥᱤᱛᱩᱝ ᱨᱮ ᱪᱮᱫ ᱞᱮᱠᱟ ᱵᱩᱡᱷᱟᱹᱜ ᱠᱟᱱᱟ ᱱᱤᱛᱚᱜ ᱥᱮ ᱱᱤᱛᱚᱜ? ᱛᱟᱦᱮᱸ ᱠᱟᱱ ᱜᱤᱭᱟᱹᱧ, ᱵᱟᱭ ᱨᱚᱦᱚᱲ ᱠᱷᱟᱱ ᱯᱩᱨᱟᱹ ᱥᱤᱛᱩᱝ ᱫᱤᱱ ᱥᱮᱴᱮᱨ, ᱢᱚᱛᱞᱚᱵ ᱯᱷᱮᱵᱽᱨᱩᱣᱟᱨᱤ ᱢᱟᱹᱦᱱᱟᱹ ᱪᱟᱵᱟᱭᱮᱱ ᱠᱷᱟᱱ ᱫᱚ ᱥᱤᱛᱩᱝ ᱫᱚ ᱤᱭᱟᱹᱜ ᱜᱮᱭᱟ ᱥᱮ, ᱟᱨ ᱢᱤᱛᱟᱹᱧ ᱠᱟᱱᱟᱭ ᱠᱤ, "ᱤᱧ ᱱᱟᱜ ᱫᱩᱞᱟᱜ ᱟᱹᱧ", ᱫᱩᱞ ᱟᱠᱟᱫ ᱥᱮ ᱵᱟᱝ? ᱫᱩᱞ ᱜᱮ ᱵᱟᱭ ᱫᱩᱞ ᱟᱠᱟᱫᱼᱟ᱾ ᱯᱩᱨᱟᱹ ᱟᱨ ᱤᱧ ᱫᱩᱞᱟᱜ ᱠᱷᱟᱱ ᱢᱟᱱᱟᱭ ᱟᱨ ᱵᱟᱨᱥᱤᱧ ᱜᱟᱱ ᱞᱤᱧ ᱛᱟᱦᱮᱸ ᱠᱚᱜᱼᱟ ᱥᱮ, ᱯᱩᱨᱟᱹ ᱜᱚᱡ ᱪᱟᱵᱟ ᱠᱚᱜᱼᱟ ᱨᱮ ᱡᱚᱛᱚ᱾ ᱫᱟᱨᱮ ᱠᱚ ᱯᱩᱨᱟᱹ ᱨᱚᱦᱚᱲ ᱪᱟᱵᱟ ᱞᱮᱱᱟ ᱛᱟᱦᱮᱸᱫ᱾ ᱢᱚᱛᱞᱚᱵ ᱥᱟᱠᱟᱢ ᱢᱟ ᱱᱚᱜᱼᱚᱭ ᱨᱚᱦᱚᱲ ᱪᱟᱵᱟ ᱞᱮᱱᱟ᱾ ᱵᱟᱦᱟ ᱚᱱᱟ ᱡᱟᱦᱟᱸ ᱛᱤᱱᱟᱹᱜ ᱵᱩᱴᱩᱵ ᱞᱮᱱᱟ ᱛᱟᱦᱮᱸᱫ, ᱡᱚᱛᱚ ᱨᱚᱦᱚᱲ ᱪᱟᱵᱟ ᱟᱠᱟᱱᱟ᱾ ᱧᱮᱞ ᱟᱯᱮ ᱪᱮᱫ ᱞᱮᱠᱟ ᱧᱮᱞᱚᱜ ᱠᱟᱱᱟ᱾ ᱵᱩᱴᱩᱵ ᱱᱚᱜᱼᱚᱭ ᱛᱟᱹᱨᱤᱡ᱾ ᱱᱚᱜᱼᱚᱭ ᱨᱚᱦᱚᱲ ᱪᱟᱵᱟ ᱟᱠᱟᱱᱟ᱾ ᱱᱚᱜᱼᱚᱭ ᱠᱮᱢᱮᱨᱟ ᱨᱮ ᱧᱮᱞᱚᱜ ᱠᱟᱱᱟ ᱥᱮ ᱵᱟᱝ? ᱯᱩᱨᱟᱹ ᱨᱚᱦᱚᱲ ᱪᱟᱵᱟ ᱟᱠᱟᱱᱟ᱾ ᱞᱮᱠᱤᱱ ᱟᱹᱰᱤ ᱢᱚᱡᱽ ᱧᱮᱞᱚᱜ ᱠᱟᱱᱟ᱾ ᱯᱩᱨᱟᱹ ᱨᱚᱦᱚᱲ ᱪᱟᱵᱟ, ᱡᱚᱛᱚ ᱫᱟᱨᱮ ᱨᱚᱦᱚᱲ ᱪᱟᱵᱟ ᱟᱠᱟᱱᱟ᱾ देखो, कैसे। हाँ, ये वाला भी देखो, सब ᱨᱚᱦᱚᱲ हो गया, है ना? ᱡᱚᱛᱚ ᱨᱚᱦᱚᱲ ᱮᱱᱟ ᱥᱮ? ᱱᱩᱠᱩ ᱵᱟᱦᱟ ᱠᱚ, ᱱᱩᱠᱩ ᱱᱩᱭ ᱛᱟᱨᱟ ᱠᱚ ᱫᱮᱠᱷ ᱧᱟᱢ ᱠᱟᱱᱟ᱾ ᱪᱮᱫ ᱞᱮᱠᱟ ᱨᱚᱦᱚᱲ ᱟᱠᱟᱱᱟ ᱱᱩᱭ? ᱨᱚᱦᱚᱲ ᱟᱠᱟᱱᱟ ᱮᱠᱫᱚᱢ᱾ ᱠᱟᱹᱨᱩᱪ ᱱᱚᱜᱼᱚᱭ ᱜᱩᱸᱰᱟᱹ ᱪᱟᱵᱟ ᱟᱠᱟᱱᱟᱭ᱾ ᱪᱮᱞᱮ? ᱟᱨ ᱚᱲᱟᱜ ᱨᱮ ᱛᱟᱦᱮᱱ ᱠᱷᱟᱱ ᱫᱚ ᱱᱤᱝᱠᱟᱱᱟᱜ ᱵᱞᱚᱜ ᱠᱚᱜᱮ ᱧᱟᱢᱚᱜᱼᱟ᱾ ᱪᱮᱫ ᱦᱚᱸ᱾ ᱛᱚ ᱱᱚᱣᱟ ᱠᱚᱧ ᱦᱟᱹᱨ ᱞᱮᱜᱮ ᱟᱨ ᱱᱚᱛᱮ ᱨᱮ ᱠᱟᱹᱴᱤᱡ ᱦᱮᱸ ᱥᱮ ᱟᱬᱜᱚᱱᱟᱹᱧ ᱱᱟᱦᱟᱜ᱾ ᱱᱤᱛᱚᱜ ᱨᱮᱢᱟ ᱫᱟᱠᱟ ᱠᱚ ᱵᱟᱞᱮ ᱪᱚᱸᱫᱟᱭᱟ ᱥᱮ, ᱛᱚ ᱦᱟᱱᱮ 6:30, 6 ᱵᱟᱡᱮ ᱯᱚᱨᱮ ᱜᱮ ᱪᱚᱸᱫᱟᱭᱟᱞᱮ ᱦᱮᱸ ᱥᱮ᱾ ᱟᱨ ᱠᱟᱹᱴᱤᱡ ᱫᱟᱬᱟ ᱵᱟᱲᱟ, ᱯᱩᱨᱟᱹ ᱫᱤᱱ ᱵᱮᱲᱟ ᱫᱚ ᱱᱚᱰᱮ ᱵᱟᱢ ᱦᱮᱡ ᱫᱟᱲᱮᱭᱟᱜᱼᱟ, ᱯᱩᱨᱟᱹ ᱜᱚᱨᱚᱢᱟ ᱥᱚᱠᱛᱚ᱾ ᱛᱚ ᱪᱟᱯᱚᱞ ᱦᱚᱨᱚᱜ ᱠᱟᱛᱮ ᱜᱮ ᱦᱮᱡ ᱟᱠᱟᱱᱟᱹᱧ, ᱞᱚᱞᱚ ᱠᱟᱱᱟ ᱥᱚᱠᱛᱚ᱾ ᱤᱱᱟᱹ ᱞᱟᱹᱜᱤᱫ ᱟᱨ ᱱᱤᱛᱚᱜᱟᱜ ᱱᱚᱜᱼᱚᱭ ᱟᱭᱳᱣᱟᱜ ᱰᱤᱭᱩᱴᱤ ᱛᱟᱭ ᱥᱴᱟᱨᱴ ᱮᱱᱟ ᱥᱮ᱾ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱚᱛᱮ ᱞᱮ ᱫᱩᱲᱩᱵ ᱟᱠᱟᱱᱟ ᱟᱨ ᱟᱭᱳ ᱫᱚ ᱱᱚᱜᱼᱚᱭ ᱫᱟᱜ ᱮ ᱫᱩᱞ ᱮᱫᱼᱟ ᱱᱤᱛᱚᱜᱟᱜ ᱤᱭᱟᱹ ᱨᱮ ᱥᱮ᱾ ᱟᱨ ᱥᱮᱛᱟᱜ ᱫᱚ ᱤᱧᱤᱧ ᱫᱩᱞ ᱠᱟᱜᱼᱟ ᱦᱮᱸ ᱥᱮ, ᱟᱨ ᱱᱤᱛᱚᱜ ᱫᱚ ᱟᱭᱳ ᱚᱠᱟ ᱡᱚᱠᱷᱚᱡ ᱪᱟᱭ ᱫᱩᱞᱟ ᱟᱨ ᱵᱟᱠᱷᱟᱱ ᱫᱚ ᱤᱧ ᱜᱤᱧ ᱫᱩᱞᱟ ᱦᱮᱸ ᱥᱮ᱾ ᱟᱨ ᱴᱷᱤᱠ ᱜᱟᱛᱮ ᱠᱚ, ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱠᱩᱥᱤᱭᱟᱜ ᱠᱷᱟᱱ ᱫᱚ ᱞᱟᱭᱤᱠ, ᱠᱚᱢᱮᱱᱴ, ᱟᱨ ᱡᱟᱦᱟᱸᱭ ᱠᱚ ᱪᱮᱱᱮᱞ ᱨᱮ ᱯᱮ ᱱᱟᱣᱟ ᱜᱮᱭᱟ, ᱪᱮᱱᱮᱞ ᱠᱚ ᱥᱟᱵᱥᱠᱨᱟᱭᱤᱵ ᱦᱮᱸ ᱥᱮ᱾ ᱥᱟᱶ ᱫᱚ ᱮᱠᱫᱚᱢ ᱵᱟᱹᱱᱩᱜ ᱜᱮᱭᱟ᱾ ᱟᱨ ᱦᱟᱹᱱᱤ ᱢᱤᱫᱴᱤᱡ ᱪᱮᱬᱮ ᱟᱵ ᱟᱠᱟᱱᱟ ᱚᱸᱰᱮ᱾ ᱦᱟᱹᱱᱤ ᱴᱤᱜ-ᱴᱚᱲᱚᱜ ᱠᱟᱱᱟᱭ ᱯᱟᱞᱮᱱ᱾ ᱪᱮᱛᱟᱱ ᱦᱚᱯᱚᱱ ᱠᱟᱱᱟᱭ᱾ ᱦᱚᱯᱚᱱ ᱠᱟᱱᱟᱭ᱾ ᱱᱟᱣᱟ ᱱᱟᱣᱟ ᱩᱰᱟᱹᱜ ᱠᱟᱱᱟᱭ᱾